ᱡᱚᱦᱟᱨ, ᱡᱚᱦᱟᱨ᱾ ᱤᱧᱟᱹᱜ ᱧᱩᱛᱩᱢ ᱫᱤᱯᱛᱤ ᱢᱩᱨᱢᱩ, ᱠᱚᱱᱠᱟᱱᱜᱟᱸᱣ 7 ᱨᱮ ᱢᱤᱱᱟᱹᱧᱟ᱾ ᱨᱮᱱ ᱵᱚᱭᱦᱟ ᱪᱚᱱᱫᱚᱱ ᱢᱩᱨᱢᱩ ᱪᱮᱫ ᱞᱮᱠᱟ ᱰᱤᱯ ᱨᱮ ᱛᱟᱦᱮᱸ ᱠᱟᱱᱟ, ᱰᱤᱯ ᱠᱷᱚᱱ ᱵᱷᱤᱸᱫᱟᱹᱲ ᱮᱱᱟ᱾ ᱚᱱᱟᱛᱮ ᱩᱱᱤ ᱱᱤᱛᱚᱜ ᱩᱱᱤᱭᱟᱜ ᱠᱟᱴᱟ ᱵᱟᱝ ᱪᱟᱞᱟᱜ ᱠᱟᱱᱟ, ᱛᱤ ᱦᱚᱸ ᱵᱟᱝ ᱪᱟᱞᱟᱜ ᱠᱟᱱᱟ, ᱦᱚᱴᱚᱜ ᱨᱮᱱᱟᱜ ᱥᱤᱨ ᱠᱩᱪᱷᱟᱹᱣ ᱠᱟᱱ ᱛᱟᱭᱟ᱾ ᱚᱱᱟ ᱨᱮᱱᱟᱜ 10 ᱞᱟᱠᱷ ᱴᱟᱠᱟ ᱞᱟᱜᱟᱜ ᱠᱟᱱᱟ ᱚᱯᱟᱨᱮᱥᱚᱱ ᱞᱟᱹᱜᱤᱫ᱾ ᱟᱫᱚ ᱱᱤᱭᱟᱹ ᱠᱚᱜᱮ ᱟᱯᱮ ᱠᱚ ᱵᱚᱭᱦᱟ ᱠᱚ ᱡᱚᱛᱚ ᱠᱚᱜᱮ ᱥᱚᱦᱭᱳᱜᱽ ᱤᱢᱟᱹᱧ᱾ ᱦᱮᱸ᱾ ᱟᱨᱛᱷᱤᱠ ᱚᱵᱚᱥᱛᱷᱟ ᱟᱹᱰᱤ ᱱᱟᱪᱟᱨ ᱢᱮᱱᱟᱜ ᱛᱟᱞᱮᱭᱟ᱾ ᱩᱱᱤ ᱨᱮᱱ ᱢᱤᱫᱴᱮᱡ ᱠᱚᱲᱟ, ᱢᱤᱫᱴᱮᱡ ᱠᱩᱲᱤ ᱢᱮᱱᱟᱜ ᱠᱚ ᱛᱟᱹᱠᱤᱱᱟ᱾ ᱚᱱᱟᱨᱮ ᱟᱨᱦᱚᱸ ᱚᱱᱠᱟᱜᱮ ᱥᱚᱦᱭᱳᱜᱽ ᱞᱟᱜᱟᱜ ᱠᱟᱱᱟ ᱱᱤᱛᱚᱜ 10 ᱞᱟᱠᱷ᱾ ᱚᱱᱟ ᱟᱯᱮ ᱵᱚᱭᱦᱟ ᱠᱚ ᱡᱚᱛᱚ ᱜᱮ ᱚᱠᱟ ᱠᱚᱨᱮ ᱢᱮᱱᱟᱜ ᱯᱮᱭᱟ, ᱡᱚᱛᱚ ᱦᱚᱲ ᱜᱮ ᱥᱚᱦᱭᱳᱜᱽ ᱮᱢ ᱦᱩᱭᱩᱜᱼᱟ᱾ ᱵᱚᱭᱦᱟ ᱧᱩᱛᱩᱢ ᱛᱮ ᱫᱟᱭᱟ ᱢᱟᱭᱟ ᱛᱮ ᱥᱚᱦᱭᱳᱜᱽ ᱮᱢᱟ ᱞᱮᱯᱮ ᱡᱚᱛᱚ ᱦᱚᱲ ᱜᱮ, ᱚᱠᱟ ᱠᱚᱨᱮ ᱫᱮᱥ ᱵᱤᱫᱮᱥ ᱚᱠᱟ ᱠᱚᱨᱮ ᱢᱮᱱᱟᱜ ᱯᱮᱭᱟ, ᱵᱚᱭᱦᱟ ᱠᱚ, ᱜᱟᱛᱮ ᱠᱚ, ᱫᱟᱫᱩ ᱵᱷᱟᱭ᱾ ᱛᱤᱱᱟᱹᱜ ᱯᱚᱭᱥᱟ ᱚᱲᱟᱜ ᱨᱮ ᱛᱟᱦᱮᱸ ᱠᱟᱱᱟ, ᱚᱱᱟ ᱯᱚᱭᱥᱟ ᱛᱮᱞᱮ ᱦᱚᱥᱯᱤᱴᱟᱞ ᱞᱮ ᱤᱫᱤ ᱠᱮᱫᱮᱭᱟ᱾ ᱚᱱᱟ ᱯᱚᱭᱥᱟ ᱞᱚᱜᱚᱱ ᱞᱚᱜᱚᱱ ᱢᱤᱫ ᱧᱤᱫᱟᱹ ᱨᱮᱜᱮ ᱪᱟᱵᱟᱭᱮᱱᱟ᱾ ᱚᱱᱟᱛᱮ ᱱᱤᱛᱚᱜ ᱨᱩᱣᱟᱹᱜ ᱦᱚᱲ ᱫᱚ ᱚᱲᱟᱜ ᱨᱮᱞᱮ ᱟᱹᱜᱩ ᱠᱟᱫᱮᱭᱟ, ᱯᱚᱭᱥᱟ ᱵᱟᱹᱱᱩᱜ ᱛᱮ᱾ ᱱᱤᱭᱟᱹ ᱯᱚᱭᱥᱟ ᱵᱟᱹᱱᱩᱜ ᱛᱮᱜᱮ ᱚᱸᱰᱮ ᱚᱲᱟᱜ ᱨᱮ ᱜᱤᱛᱤᱡ ᱠᱟᱱᱟᱭ᱾ ᱚᱱᱟ ᱥᱚᱦᱭᱳᱜᱽ ᱞᱟᱹᱜᱤᱫ ᱛᱮ ᱟᱞᱮ ᱫᱚᱞᱮ ᱠᱷᱚᱡᱚᱜ ᱠᱟᱱᱟᱞᱮ᱾